ᱵᱟᱸᱠᱩᱲᱟ ᱦᱚᱱᱚᱛ ᱨᱮ ᱦᱚᱲ ᱦᱚᱯᱚᱱ ᱠᱚ, ᱢᱮᱱᱫᱚ ᱥᱟᱱᱛᱟᱲ ᱦᱚᱯᱚᱱ ᱠᱚ ᱢᱤᱫ ᱨᱟᱸᱜᱟᱣᱱᱟ ᱦᱩᱞᱥᱟᱹᱭ ᱠᱚ ᱩᱫᱩᱜ ᱥᱚᱫᱚᱨ ᱠᱮᱫᱟ᱾ ᱚᱱᱟ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱛᱮ ᱵᱟᱸᱠᱩᱲᱟ ᱡᱮᱞᱟ ᱨᱮᱱᱟᱜ ᱵᱟᱨᱤᱠᱩᱞ ᱛᱷᱟᱱᱟ ᱠᱚ ᱜᱷᱮᱨᱟᱣ ᱠᱮᱫᱼᱟ᱾ ᱢᱮᱱᱫᱚ ᱱᱚᱰᱮ ᱟᱨᱳᱯ ᱡᱟᱦᱟᱸ ᱠᱟᱱᱟ, ᱦᱚᱲᱟᱜ ᱚᱤᱛᱟᱹᱫ ᱡᱟᱦᱟᱸ ᱨᱮ ᱠᱟᱱᱟ, ᱡᱮ ᱛᱷᱟᱱᱟ ᱨᱮ ᱥᱮᱱ ᱠᱟᱛᱮ ᱠᱷᱚᱵᱚᱨ ᱨᱮᱱᱟᱜ ᱟᱯᱰᱮᱴ ᱦᱟᱛᱟᱣ ᱞᱟᱹᱜᱤᱫ ᱥᱮᱱ ᱠᱟᱛᱮ ᱟᱹᱫᱤᱵᱟᱹᱥᱤ ᱥᱟᱱᱛᱟᱲ ᱪᱮᱛᱟᱱ ᱵᱮᱵᱟᱹᱲᱤᱡ ᱨᱚᱲ ᱫᱟᱨᱟᱢ ᱠᱷᱟᱹᱛᱤᱨ ᱛᱮᱜᱮ ᱱᱚᱣᱟ ᱨᱟᱸᱜᱟᱣᱱᱟ ᱡᱚᱢᱮᱞᱟᱭ᱾ ᱵᱟᱸᱠᱩᱲᱟ ᱨᱮ ᱟᱹᱫᱤᱵᱟᱹᱥᱤ ᱥᱟᱱᱛᱟᱲ ᱠᱚᱣᱟᱜ ᱨᱟᱸᱜᱟᱣᱱᱟ ᱢᱤᱫᱩᱱ᱾ ᱨᱟᱸᱜᱟᱣ ᱛᱮ ᱟᱹᱫᱤᱵᱟᱹᱥᱤ ᱥᱟᱱᱛᱟᱲ ᱠᱚ ᱯᱩᱞᱤᱥ ᱥᱴᱮᱥᱚᱱ ᱜᱷᱮᱨᱟᱣ ᱞᱮᱫᱟ ᱠᱚ᱾ ᱟᱹᱫᱤᱵᱟᱹᱥᱤ ᱪᱮᱛᱟᱱ ᱨᱮ ᱵᱮᱵᱟᱹᱲᱤᱡ ᱠᱚᱨᱟᱣ ᱨᱮᱱᱟᱜ ᱟᱨᱳᱯ ᱯᱩᱞᱤᱥ ᱪᱮᱛᱟᱱ ᱨᱮ᱾ ᱪᱮᱫᱟᱜ ᱨᱟᱸᱜᱟᱣ ᱠᱟᱱᱟ ᱠᱚ ᱱᱩᱠᱩ ᱟᱹᱫᱤᱵᱟᱹᱥᱤ? ᱱᱚᱣᱟ ᱡᱟᱦᱟᱸ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱫᱚ ᱠᱟᱱᱟ ᱵᱟᱸᱠᱩᱲᱟ ᱨᱮᱭᱟᱜ ᱵᱟᱨᱤᱠᱩᱞ ᱯᱩᱞᱤᱥ ᱥᱴᱮᱥᱚᱱ ᱨᱮᱭᱟᱜ, ᱡᱟᱦᱟᱸ ᱨᱮ ᱥᱟᱭ ᱜᱮ ᱥᱟᱭ ᱟᱹᱫᱤᱵᱟᱹᱥᱤ ᱡᱟᱨᱣᱟ ᱠᱟᱛᱮ ᱨᱟᱸᱜᱟᱣᱱᱟ ᱦᱩᱞᱥᱟᱹᱭ ᱠᱚ ᱠᱚᱨᱟᱣ ᱠᱟᱫᱟ᱾ ᱟᱵᱚ ᱱᱚᱣᱟ ᱪᱤᱛᱟᱹᱨ ᱨᱮᱵᱚᱱ ᱧᱮᱞ ᱫᱟᱲᱮᱭᱟᱜ ᱠᱟᱱᱟ ᱡᱮ ᱟᱹᱰᱤ ᱜᱟᱱ ᱦᱚᱲ ᱱᱚᱣᱟ ᱡᱟᱦᱟᱸ ᱛᱷᱟᱱᱟ ᱨᱮᱭᱟᱜ ᱨᱮᱞᱤᱝ ᱜᱮᱴ ᱢᱮᱱᱟᱜ ᱠᱟᱫᱟ, ᱱᱚᱣᱟ ᱜᱮᱴ ᱨᱟᱹᱯᱩᱫ ᱨᱮᱭᱟᱜ ᱠᱚ ᱠᱩᱨᱩᱢᱩᱴᱩᱭᱮᱫᱟ᱾ ᱱᱚᱣᱟ ᱪᱤᱛᱟᱹᱨ ᱧᱮᱞ ᱠᱟᱛᱮ ᱵᱩᱡᱷᱟᱹᱜ ᱠᱟᱱ ᱜᱮᱭᱟ ᱡᱮ ᱛᱤᱱᱟᱹᱜ ᱨᱟᱸᱜᱟᱣ ᱢᱮᱱᱟᱜ ᱛᱟᱠᱚᱣᱟ ᱥᱟᱱᱛᱟᱲ ᱦᱚᱲ ᱦᱚᱯᱚᱱᱟᱜ᱾ ᱟᱯᱮᱭᱟᱜ ᱢᱚᱱᱮᱨᱮ ᱟᱹᱰᱤ ᱜᱟᱱ ᱠᱩᱠᱞᱤ ᱦᱤᱡᱩᱜ ᱠᱟᱱᱟ ᱡᱮ ᱪᱮᱫᱟᱜ ᱱᱚᱣᱟ ᱛᱷᱟᱱᱟ ᱨᱮᱭᱟᱜ ᱜᱮᱴ ᱨᱟᱹᱯᱩᱫ ᱞᱟᱹᱜᱤᱫ ᱠᱚ ᱠᱩᱨᱩᱢᱩᱴᱩᱭᱮᱫᱟ᱾ ᱱᱚᱣᱟ ᱜᱷᱚᱴᱚᱱᱟ ᱵᱟᱵᱚᱫ ᱛᱮ ᱟᱯᱮ ᱥᱟᱢᱮᱞᱟᱭ ᱥᱟᱹᱦᱤᱡ ᱛᱤᱧ ᱞᱟᱹᱭ ᱟᱯᱮ ᱜᱮ᱾ ᱵᱟᱸᱠᱩᱲᱟ ᱨᱮ ᱟᱹᱫᱤᱵᱟᱹᱥᱤ ᱜᱚᱱᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱛᱮ ᱨᱟᱱᱤᱵᱟᱸᱫᱷ ᱟᱨ ᱨᱟᱭᱯᱩᱨ ᱛᱷᱟᱱᱟ ᱴᱚᱴᱷᱟ ᱨᱮ ᱥᱟᱭ ᱜᱮ ᱥᱟᱭ ᱟᱹᱫᱤᱵᱟᱹᱥᱤ ᱦᱚᱲ ᱠᱚ ᱡᱟᱨᱣᱟ ᱞᱮᱱᱟ ᱦᱚᱞᱟ᱾ ᱟᱨᱳᱯ ᱢᱮᱱᱟᱜ ᱠᱟᱫᱟ ᱡᱮ ᱱᱚᱣᱟ ᱛᱷᱟᱱᱟ ᱨᱮᱱ SI ᱢᱤᱫ ᱥᱟᱱᱛᱟᱲ ᱜᱷᱟᱨᱚᱸᱡᱽ ᱨᱮᱱ ᱦᱚᱲ ᱠᱚ ᱥᱟᱞᱟᱜ ᱵᱮᱵᱟᱹᱲᱤᱡ ᱮ ᱠᱚᱨᱟᱣ ᱠᱟᱫᱟᱭ᱾ ᱥᱟᱶᱛᱮ ᱱᱚᱣᱟ ᱦᱚᱸ ᱟᱨᱳᱯ ᱢᱮᱱᱟᱜ ᱠᱟᱫᱟ ᱡᱮ ᱱᱚᱣᱟ ᱛᱷᱟᱱᱟ ᱨᱮᱱ SI Santal ᱜᱷᱟᱨᱚᱸᱡᱽ ᱨᱮᱱ ᱦᱚᱲ ᱠᱚ ᱟᱹᱰᱤ ᱵᱟᱹᱲᱤᱡ ᱵᱟᱹᱲᱤᱡ ᱠᱟᱛᱷᱟ ᱦᱚᱸᱭ ᱨᱚᱲ ᱠᱟᱜ ᱠᱚᱣᱟᱭ᱾ ᱟᱨ ᱚᱱᱟ ᱨᱟᱸᱜᱟᱣᱱᱟ ᱜᱮ ᱪᱤᱛᱟᱹᱨ ᱟᱵᱚ ᱱᱤᱛ ᱵᱚᱱ ᱧᱮᱞ ᱫᱟᱲᱮᱭᱟᱜ ᱠᱟᱱᱟ ᱛᱷᱟᱱᱟ ᱵᱟᱦᱨᱮ ᱨᱮ᱾ ᱱᱚᱣᱟ ᱜᱷᱚᱴᱚᱱᱟ ᱨᱮᱭᱟᱜ ᱥᱟᱢᱮᱞᱟᱭ ᱥᱟᱹᱦᱤᱡ ᱤᱧ ᱞᱟᱹᱭ ᱟᱯᱮ ᱜᱮ, ᱱᱚᱣᱟ ᱜᱷᱚᱴᱚᱱᱟ ᱫᱚ ᱠᱟᱱᱟ ᱡᱮ ᱵᱟᱸᱠᱩᱲᱟ ᱦᱚᱱᱚᱛ ᱨᱮᱭᱟᱜ ᱵᱟᱨᱤᱠᱩᱞ ᱛᱷᱟᱱᱟ ᱴᱚᱴᱷᱟ ᱨᱮᱭᱟᱜ ᱵᱤᱞᱤᱡᱩᱲᱤᱭᱟ ᱟᱹᱛᱩ ᱨᱤᱱᱤᱡ ᱢᱤᱫᱴᱟᱝ ᱥᱟᱱᱛᱟᱲ ᱜᱚᱜᱚ ᱦᱚᱲ ᱟᱡ ᱨᱮᱱ ᱜᱤᱫᱽᱨᱟᱹ ᱥᱟᱶᱛᱮ ᱟᱫ ᱟᱠᱟᱱᱟᱭ᱾ ᱟᱨ ᱱᱚᱣᱟ ᱨᱮᱭᱟᱜ ᱨᱤᱯᱳᱨᱴ ᱜᱮ ᱵᱟᱨᱤᱠᱩᱞ ᱯᱩᱞᱤᱥ ᱥᱴᱮᱥᱚᱱ ᱨᱮ ᱠᱚᱨᱟᱣ ᱠᱟᱫᱟ ᱠᱚ᱾ ᱢᱮᱱᱠᱷᱟᱱ 2 ᱥᱚᱯᱛᱟ ᱯᱟᱨᱚᱢᱮᱱ ᱛᱟᱭᱚᱢ ᱦᱚᱸ ᱯᱩᱞᱤᱥ ᱠᱚᱣᱟᱜ ᱡᱟᱦᱟᱸ ᱞᱮᱠᱟᱱᱟᱜ ᱠᱟᱹᱢᱤ ᱪᱮᱛᱟᱱ ᱨᱮ ᱮᱠᱥᱮᱱ ᱵᱟᱝ ᱧᱮᱞ ᱧᱟᱢ ᱟᱠᱟᱱᱟ᱾ ᱟᱛᱳ ᱨᱮᱱ ᱦᱚᱲ ᱠᱚ ᱱᱤᱡᱮᱨ ᱦᱚᱲ ᱧᱟᱢ ᱞᱟᱹᱜᱤᱫ ᱛᱮ ᱪᱷᱩᱴᱟᱹᱣ ᱵᱟᱲᱟᱭ ᱠᱟᱱᱟ ᱠᱚ᱾ ᱟᱨ ᱤᱱᱟᱹ ᱛᱟᱭᱚᱢ ᱯᱩᱞᱤᱥ ᱯᱩᱞᱤᱥ ᱥᱴᱮᱥᱚᱱ ᱠᱚ ᱦᱮᱡ ᱞᱮᱱᱟ᱾ ᱦᱮᱡ ᱛᱟᱭᱚᱢ ᱩᱱᱠᱩ ᱯᱩᱞᱤᱥ ᱠᱚ ᱠᱩᱞᱤ ᱠᱮᱫ ᱠᱚᱣᱟ ᱡᱮ ᱪᱮᱫ ᱟᱞᱮᱨᱮᱱ ᱦᱚᱲ ᱯᱮ ᱧᱟᱢ ᱠᱮᱫᱮᱭᱟ? ᱮᱸᱰᱮᱠᱷᱟᱱ ᱯᱩᱞᱤᱥᱟᱜ ᱞᱟᱹᱭ ᱡᱮ ᱟᱯᱮ ᱨᱮᱱ ᱦᱚᱲ ᱫᱚᱞᱮ ᱧᱟᱢ ᱟᱠᱟᱫᱮᱭᱟ ᱟᱨ ᱞᱚᱜᱚᱱ ᱜᱮᱞᱮ ᱟᱯᱮ ᱡᱤᱢᱟᱹ ᱟᱯᱮᱭᱟ᱾ ᱟᱛᱳ ᱨᱮᱱ ᱦᱚᱲ ᱠᱤᱪᱷᱩ ᱫᱤᱱ ᱛᱟᱭᱚᱢ ᱛᱷᱟᱱᱟ ᱦᱮᱡ ᱤᱫᱤ ᱛᱟᱭᱚᱢ ᱜᱮ ᱯᱩᱞᱤᱥᱟᱜ ᱵᱮᱵᱚᱦᱟᱨ ᱦᱚᱸ ᱩᱱᱠᱩ ᱥᱟᱱᱛᱟᱲ ᱦᱚᱲ ᱥᱟᱞᱟᱜ ᱵᱚᱫᱚᱞ ᱤᱫᱤᱭᱮᱱᱟ ᱟᱨ ᱢᱤᱫ ᱫᱤᱱ ᱨᱟᱸᱜᱟᱣ ᱛᱮ ᱩᱱᱤ ᱵᱟᱹᱦᱩ ᱠᱩᱲᱤ ᱨᱮᱱ ᱟᱡ ᱚᱧᱦᱟᱨ ᱛᱮ ᱡᱟᱹᱛ ᱤᱫᱤ ᱠᱟᱛᱮ ᱥᱟᱶᱛᱮ ᱥᱟᱱᱛᱟᱲ ᱥᱚᱢᱟᱡᱽ ᱤᱫᱤ ᱠᱟᱛᱮ ᱵᱮᱵᱟᱹᱲᱤᱡ ᱮ ᱨᱚᱲ ᱟᱠᱟᱫᱮᱭᱟ ᱢᱮᱱᱛᱮ ᱟᱨᱳᱯ ᱢᱮᱱᱟᱜ ᱟᱠᱟᱫᱟ᱾ দিন ধরে আছে, আপনারা কোনো তদন্ত নেন না? বলছে, হ্যাঁ, মাঝে মাঝে ফোন করে আমরা গল্প করি। তাহলে আপনারা যদি গল্প করেন, তাহলে কবে আনবেন? কবে আনবেন? তখন কিন্তু বলছে কি, বলছে, হ্যাঁ, এই তোমাদের কি? তোমাদের 1 টাকার কলম যদি আমরা যদি লিখে দিই, তাহলে তোমাদের সাঁওতালদের চাকরিগুলো নাকচ করে দেবো। ওটা তোমাদের সমাজ বলে কিছু থাকবে না। 5 বছর পরে তোমার ইয়াগুলা সব উৎপন্ন সব শেষ হয়ে যাবে। তোমাদের সমাজ বলে কিছু থাকবে না। ᱤᱱᱟᱹ ᱛᱟᱭᱚᱢ ᱵᱟᱱᱟᱨ ᱜᱷᱟᱨᱚᱸᱡᱽ ᱨᱮᱱ ᱦᱚᱲ ᱠᱚ ᱡᱟᱨᱣᱟ ᱠᱟᱛᱮ ᱜᱟᱯᱟᱞᱢᱟᱨᱟᱣ ᱜᱚᱴᱟ ᱠᱮᱫᱟ ᱠᱚ ᱟᱨ ᱤᱱᱟᱹ ᱛᱟᱭᱚᱢ ᱜᱮ ᱛᱷᱟᱱᱟ ᱨᱮᱠᱚ ᱮᱯᱷᱟᱭᱟᱨ ᱞᱮᱫᱟ᱾ ᱢᱮᱱᱠᱷᱟᱱ ᱛᱷᱟᱱᱟ ᱨᱮ ᱮᱯᱷᱟᱭᱟᱨ ᱛᱟᱭᱚᱢ ᱦᱚᱸ ᱱᱟᱯᱟᱭ ᱥᱟᱺᱦᱤᱡ ᱛᱮ ᱠᱟᱹᱢᱤ ᱦᱚᱨᱟ ᱵᱟᱝ ᱧᱮᱞ ᱧᱟᱢ ᱟᱠᱟᱱᱟ ᱯᱩᱞᱤᱥᱟᱜ᱾ ᱟᱨ ᱤᱱᱟᱹ ᱛᱟᱞᱟ ᱨᱮᱜᱮ ᱯᱩᱞᱤᱥᱟᱜ ᱵᱟᱹᱲᱤᱡ ᱵᱮᱵᱷᱟᱨ ᱠᱷᱟᱹᱛᱤᱨ ᱛᱮᱜᱮ ᱦᱚᱞᱟ ᱢᱤᱫᱴᱟᱝ ᱨᱟᱸᱜᱟᱣᱱᱟ ᱢᱤᱫᱩᱱ ᱠᱚ ᱥᱟᱯᱲᱟᱣ ᱞᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ᱾ ᱡᱟᱦᱟᱸᱭ ᱡᱟᱦᱟᱸᱭ ᱛᱷᱟᱱᱟ ᱠᱚ ᱦᱮᱡ ᱠᱟᱱ ᱛᱟᱦᱮᱱᱟ, ᱩᱱᱠᱩ ᱦᱚᱲ ᱮᱥᱟᱭ ᱪᱮᱫ ᱞᱮᱠᱟᱭ ᱨᱚᱲ ᱥᱤᱲᱤᱡ ᱠᱟᱜ ᱠᱚᱣᱟ, ᱱᱚᱣᱟ ᱵᱟᱵᱚᱛ ᱛᱮᱵᱚᱱ ᱟᱸᱡᱚᱢ ᱞᱮᱜᱮ᱾ ᱪᱮᱫ ᱯᱮ ᱢᱚᱱᱮᱭ ᱠᱟᱫᱟ? ᱥᱟᱨᱟᱫᱤᱱ ᱡᱮ ᱱᱚᱰᱮ ᱱᱚᱣᱟ ᱞᱟᱹᱭ ᱛᱮᱯᱮ ᱛᱚᱫᱚᱱᱛᱚ ᱯᱮ ᱦᱤᱡᱩᱜ ᱠᱟᱱᱟ, ᱟᱯᱮᱭᱟᱜ ᱱᱚᱣᱟ ᱥᱚᱝᱜᱚᱴᱷᱚᱱ ᱱᱚᱣᱟ ᱴᱮᱠᱟ 5 ᱥᱮᱨᱢᱟ ᱦᱚᱸ ᱵᱟᱝ ᱴᱮᱠᱟ, ᱱᱚᱝᱠᱟᱱᱟᱜ ᱠᱟᱛᱷᱟᱭ ᱟᱞᱮ ᱨᱚᱲ ᱠᱮᱫ ᱞᱮᱭᱟ᱾ ᱟᱨ ᱱᱚᱜᱼᱚᱭ ᱡᱟᱦᱟᱸᱭ ᱠᱚ ᱥᱚᱨᱠᱟᱨᱤ ᱪᱟᱹᱠᱨᱤ ᱡᱤᱵᱤ ᱨᱮ ᱢᱮᱱᱟᱜ ᱯᱮᱭᱟ, ᱟᱯᱮᱭᱟᱜ ᱪᱟᱹᱠᱨᱤ ᱦᱚᱸ ᱵᱟᱝ ᱛᱟᱦᱮᱱᱟ᱾ ᱱᱚᱣᱟ ᱠᱚᱞᱚᱢ ᱨᱮᱭᱟᱜ 1 ᱴᱟᱠᱟ ᱡᱟᱦᱟᱸ ᱫᱟᱢ, ᱱᱚᱣᱟ ᱢᱤᱫ ᱠᱚᱞᱚᱢ ᱛᱮ ᱟᱯᱮᱭᱟᱜ ᱡᱚᱛᱚᱧ ᱪᱟᱵᱟ ᱫᱟᱲᱮᱭᱟᱜᱼᱟ, ᱱᱚᱝᱠᱟ ᱢᱟᱱᱮ ᱟᱞᱮ ᱱᱚᱰᱮ ᱚᱯᱚᱫᱚᱥᱛᱚ ᱠᱮᱫ ᱞᱮᱭᱟ᱾ ᱛᱟᱦᱞᱮ ᱚᱱᱟ ᱞᱮᱠᱟᱛᱮ ᱟᱞᱮ ᱦᱚᱸᱞᱮ ᱢᱮᱱ ᱠᱮᱫᱟ, ᱥᱟᱨ, ᱱᱚᱣᱟ ᱫᱚ ᱟᱢ ᱚᱠᱟ ᱞᱮᱠᱟ ᱠᱟᱛᱷᱟᱢ ᱢᱮᱱᱫᱟ? ᱟᱞᱮ ᱫᱚ ᱱᱚᱰᱮ ᱟᱭᱤᱱ ᱥᱟᱦᱟᱡᱽᱡᱚ ᱦᱟᱛᱟᱣ ᱞᱟᱹᱜᱤᱫ ᱞᱮ ᱦᱮᱡ ᱠᱟᱱᱟ, ᱟᱢ ᱡᱮ ᱱᱚᱝᱠᱟ ᱪᱮᱞᱮᱧᱡᱽ ᱞᱮᱠᱟᱛᱮᱢ ᱢᱮᱱᱫᱟ᱾ ᱟᱫᱚ ᱠᱷᱟᱱ ᱟᱞᱮᱭᱟᱜ ᱠᱳᱱᱳ ᱠᱟᱛᱷᱟ ᱜᱮ ᱵᱟᱭ ᱟᱸᱡᱚᱢ ᱠᱟᱫᱟ, ᱢᱮᱱᱫᱟ, "ᱱᱤᱛᱚᱜ ᱜᱮ ᱤᱧ ᱱᱚᱣᱟ ᱛᱷᱟᱱᱟ ᱠᱷᱚᱱᱟᱜ ᱚᱰᱚᱠᱚᱜ ᱯᱮ", ᱱᱚᱝᱠᱟ ᱠᱟᱛᱮ ᱟᱞᱮ ᱱᱚᱰᱮ ᱠᱷᱚᱱᱮ ᱞᱟᱜᱟ ᱠᱮᱫ ᱞᱮᱭᱟ᱾ ᱟᱫᱚᱞᱮ ᱚᱰᱚᱠ ᱮᱱᱟ᱾ ᱱᱚᱣᱟ ᱥᱟᱶ ᱥᱟᱶᱛᱮ ᱦᱚᱞᱟ ᱡᱟᱦᱟᱸ ᱨᱟᱸᱜᱟᱣᱱᱟ ᱢᱤᱫᱩᱱ ᱠᱚ ᱥᱟᱯᱲᱟᱣ ᱞᱮᱫᱟ, ᱱᱚᱣᱟ ᱢᱤᱫᱩᱱ ᱨᱮ ᱟᱹᱰᱤ ᱜᱟᱱ ᱟᱹᱜᱩᱣᱟᱹᱱ ᱠᱚ ᱥᱮᱴᱮᱨ ᱠᱟᱱ ᱛᱟᱦᱮᱱᱟ᱾ ᱩᱱᱠᱩ ᱦᱚᱸ ᱮᱥᱟᱭ ᱪᱮᱛᱟᱱ ᱨᱮ ᱟᱨ ᱵᱟᱝ ᱯᱩᱞᱤᱥ ᱪᱮᱛᱟᱱ ᱨᱮ ᱟᱠᱚᱣᱟᱜ ᱟᱹᱲᱤᱥ ᱠᱚ ᱥᱚᱫᱚᱨ ᱠᱮᱫᱟ᱾ ᱵᱟᱸᱠᱩᱲᱟ ᱨᱮ ᱟᱹᱫᱤᱵᱟᱹᱥᱤ ᱥᱟᱱᱛᱟᱲ ᱠᱚᱣᱟᱜ ᱨᱟᱸᱜᱟᱣᱱᱟ ᱢᱤᱫᱩᱱ᱾ ᱨᱟᱸᱜᱟᱣ ᱛᱮ ᱟᱹᱫᱤᱵᱟᱹᱥᱤ ᱥᱟᱱᱛᱟᱲ ᱠᱚ ᱯᱩᱞᱤᱥ ᱥᱴᱮᱥᱚᱱ ᱜᱷᱮᱨᱟᱣ ᱞᱮᱫᱟ ᱠᱚ᱾ ᱟᱹᱫᱤᱵᱟᱹᱥᱤ ᱪᱮᱛᱟᱱ ᱨᱮ ᱵᱮᱵᱟᱹᱲᱤᱡ ᱠᱚᱨᱟᱣ ᱨᱮᱱᱟᱜ ᱟᱨᱳᱯ ᱯᱩᱞᱤᱥ ᱪᱮᱛᱟᱱ ᱨᱮ᱾ ᱪᱮᱫᱟᱜ ᱨᱟᱸᱜᱟᱣ ᱠᱟᱱᱟ ᱠᱚ ᱱᱩᱠᱩ ᱟᱹᱫᱤᱵᱟᱹᱥᱤ? ᱟᱸᱡᱚᱢ ᱠᱮᱫᱟ ᱯᱮ ᱩᱱᱠᱩᱣᱟᱜ ᱢᱚᱪᱟ ᱠᱷᱚᱱᱟᱜ ᱜᱮ ᱛᱤᱦᱤᱧ ᱡᱟᱦᱟᱸ ᱫᱚ ᱵᱟᱨᱤᱠᱩᱞ ᱛᱷᱟᱱᱟ ᱨᱮᱱᱟᱜ ᱨᱟᱸᱜᱟᱣ ᱡᱷᱟᱢᱮᱞᱟ ᱠᱚ ᱩᱫᱩᱜ ᱠᱮᱫᱟ, ᱡᱟᱦᱟᱸ ᱫᱚ ᱵᱟᱞᱤᱡᱩᱲᱤ ᱨᱮᱱ ᱠᱩᱲᱤ ᱜᱤᱫᱽᱨᱟᱹ, ᱡᱟᱦᱟᱸ ᱫᱚ ᱱᱤᱠᱷᱳᱡᱽ ᱰᱟᱭᱨᱤ ᱱᱚᱰᱮ ᱠᱚ ᱰᱟᱭᱨᱤ ᱞᱮᱫᱟ ᱵᱟᱨᱤᱠᱩᱞ ᱛᱷᱟᱱᱟ ᱨᱮ᱾ ᱚᱱᱟ ᱰᱟᱭᱨᱤ ᱨᱮ ᱡᱟᱦᱟᱸ ᱫᱚ ᱢᱮᱢᱳ ᱱᱟᱢᱵᱟᱨ ᱠᱚ ᱮᱢᱚᱜ ᱛᱟᱦᱮᱸᱫ ᱛᱷᱟᱱᱟ ᱠᱷᱚᱱᱟᱜ, ᱚᱱᱟ ᱢᱮᱢᱳ ᱱᱟᱢᱵᱟᱨ ᱛᱷᱟᱱᱟ ᱨᱮ ᱵᱟᱠᱚ ᱮᱢ ᱠᱟᱫ ᱛᱟᱦᱮᱸᱫ᱾ ᱪᱮᱫᱟᱜ ᱥᱮ ᱚᱱᱟ ᱡᱚᱠᱷᱚᱱ ᱯᱚᱨᱮ ᱫᱚᱲᱦᱟ ᱜᱟᱱ ᱦᱮᱡ ᱠᱟᱛᱮ ᱢᱮᱢᱳ ᱱᱟᱢᱵᱟᱨ ᱠᱚ ᱠᱷᱚᱭ ᱠᱟᱛᱮ ᱢᱮᱢᱳ ᱱᱟᱢᱵᱟᱨ ᱛᱚᱵᱮ ᱟᱹᱱᱤᱡ ᱮᱢ ᱠᱮᱫᱟ᱾ ᱛᱟᱨᱯᱚᱨᱮ ᱩᱱᱠᱩ ᱫᱚᱲᱦᱟ ᱜᱟᱱ ᱦᱮᱡ ᱠᱟᱛᱮ, ᱟᱵᱟᱨ ᱫᱚᱲᱦᱟ ᱜᱟᱱ ᱦᱮᱡ ᱠᱟᱛᱮ ᱩᱱᱠᱩ ᱠᱚ ᱠᱩᱞᱤ ᱠᱮᱫ ᱠᱚᱣᱟ, "ᱮᱠᱷᱚᱱ ᱟᱞᱮ ᱵᱟᱞᱮ ᱧᱟᱢ ᱠᱟᱫᱮᱭᱟ ᱥᱮ ᱟᱯᱮ ᱯᱮ ᱧᱟᱢ ᱠᱟᱫᱮᱭᱟ ᱥᱮ ᱵᱟᱝ?" ᱠᱩᱠᱞᱤ ᱠᱚ ᱦᱮᱡ ᱞᱮᱱᱟ᱾ ᱚᱱᱟ ᱚᱠᱛᱚ ᱨᱮᱜᱮ ᱡᱟᱦᱟᱸ ᱫᱚ ᱵᱟᱨᱤᱠᱩᱞ ᱛᱷᱟᱱᱟ ᱨᱤᱱᱤᱡ ᱟᱭᱥᱤ ᱟᱹᱰᱤ ᱵᱮᱵᱟᱹᱲᱤᱡ ᱮ ᱮᱜᱮᱨ ᱟᱠᱟᱫ ᱠᱚᱣᱟᱭ, ᱥᱮ ᱱᱚᱣᱟ ᱛᱷᱟᱱᱟ ᱠᱷᱚᱱᱟᱜ ᱦᱚᱸ ᱞᱟᱜᱟ ᱛᱩᱫ ᱟᱠᱟᱫ ᱠᱚᱣᱟᱭ, ᱤᱱᱠᱟᱹ ᱜᱮ ᱵᱟᱲᱟᱭ ᱧᱟᱢᱚᱜ ᱠᱟᱱᱟ᱾ ᱤᱧ ᱜᱮ ᱥᱤᱫᱩ ᱢᱟᱱᱰᱤ, ᱴᱨᱟᱭᱤᱵᱽ ᱴᱤᱵᱷᱤ, ᱵᱟᱸᱠᱩᱲᱟ᱾